ᱥᱟᱱᱟᱢ ᱠᱚᱜᱮ ᱡᱚᱦᱟᱨ, ᱤᱧ ᱥᱤᱵᱚ ᱢᱩᱨᱢᱩ, ᱥᱤᱡᱮᱱ ᱢᱤᱰᱤᱭᱟ ᱴᱤᱢ ᱯᱟᱦᱴᱟ ᱠᱷᱚᱱ ᱢᱤᱱᱟᱹᱧᱟ᱾ ᱤᱧ ᱱᱤᱛ ᱡᱷᱟᱯᱟ ᱜᱟᱶ ᱯᱟᱞᱤᱠᱟ 2 ᱥᱩᱜᱟᱹᱵᱟᱛᱷᱟᱱ ᱟᱛᱳ ᱨᱮ ᱦᱮᱡ ᱥᱮᱴᱮᱨ ᱠᱟᱹᱱᱟᱹᱧ᱾ ᱛᱮᱦᱮᱧ ᱢᱤᱛᱤ ᱦᱩᱭᱩᱜ ᱠᱟᱱᱟ 2022 ᱥᱟᱞ ᱚᱥᱩᱡ 23 ᱠᱚᱛᱮ ᱠᱟᱱᱟ᱾ ᱟᱨ ᱱᱚᱰᱮ ᱤᱧ ᱵᱩᱡᱷᱟᱹᱣ ᱠᱮᱫᱟ ᱪᱮᱫ ᱪᱮᱫ ᱠᱚ ᱱᱚᱰᱮ ᱠᱚ ᱟᱹᱜᱩ ᱟᱯᱮ ᱠᱟᱱᱟ, ᱪᱮᱫ ᱠᱚ ᱜᱚᱲᱚ ᱟᱯᱮ ᱠᱟᱱᱟ᱾ ᱢᱮᱱᱠᱷᱟᱱ ᱡᱷᱟᱯᱟ ᱜᱟᱶ ᱯᱟᱞᱤᱠᱟ ᱨᱮᱱᱟᱜ ᱟᱭᱢᱟ ᱴᱷᱟᱶ ᱨᱮ ᱱᱚᱝᱠᱟ ᱥᱚᱢᱚᱥᱥᱟ ᱢᱮᱱᱟᱜᱼᱟ, ᱱᱚᱝᱠᱟᱱ ᱢᱟᱫᱟᱨᱜᱟᱡᱽ, ᱞᱟᱞᱯᱟᱱᱤ, ᱤᱱᱟᱹ ᱛᱟᱭᱚᱢ ᱚᱱᱟ ᱡᱟᱹᱱᱩᱢ ᱜᱷᱩᱴᱩ ᱥᱟᱶ ᱥᱟᱶᱛᱮ ᱱᱚᱰᱮ ᱥᱤᱢᱚᱞᱵᱟᱲᱤ, ᱡᱷᱟᱨᱱᱟ ᱴᱚᱞᱟ, ᱥᱩᱜᱟᱹᱵᱟᱛᱷᱟᱱ, ᱥᱟᱹᱣᱲᱤ ᱜᱷᱩᱴᱩ, ᱠᱩᱣᱟᱲᱤ, ᱥᱟᱶ ᱥᱟᱶᱛᱮ ᱱᱤᱭᱟᱹ ᱵᱟᱞᱣᱟᱴᱟᱨ, ᱚᱱᱟ ᱥᱟᱶᱛᱮ ᱟᱭᱢᱟ ᱥᱚᱲᱚᱠ ᱵᱟᱹᱲᱤ, ᱟᱭᱢᱟ ᱞᱮᱠᱟᱱ ᱡᱟᱭᱜᱟ ᱨᱮ ᱠᱷᱚᱛᱤᱜᱨᱚᱥᱛᱚ ᱢᱮᱱᱟᱜᱼᱟ᱾ ᱢᱮᱱᱠᱷᱟᱱ ᱩᱱᱠᱩ ᱱᱤᱛ ᱯᱷᱤᱞᱦᱟᱞ ᱞᱟᱹᱜᱤᱫ ᱫᱚ ᱡᱚᱢ ᱧᱩ ᱠᱩᱞᱟᱹᱜ ᱞᱟᱹᱜᱤᱫ ᱟᱭᱢᱟ ᱨᱟᱦᱟᱛ ᱠᱚᱜᱮ ᱦᱮᱡ ᱠᱟᱱᱟ, ᱟᱨ ᱟᱭᱢᱟ ᱠᱚᱜᱮ ᱤᱭᱟᱹ ᱵᱟᱲᱟᱣ ᱠᱟᱱᱟ᱾ ᱮᱱᱦᱚᱸ ᱢᱮᱱᱠᱷᱟᱱ ᱱᱤᱛ ᱪᱮᱫ ᱞᱮᱠᱟ ᱚᱵᱚᱥᱛᱷᱟ ᱢᱮᱱᱟᱜᱼᱟ ᱢᱮᱱᱛᱮ ᱚᱱᱟ ᱚᱵᱚᱥᱛᱷᱟ ᱵᱩᱡᱷᱟᱹᱣ ᱞᱟᱹᱜᱤᱫ ᱤᱧ ᱦᱮᱡ ᱥᱮᱴᱮᱨ ᱠᱟᱱᱟ᱾ ᱱᱤᱛ ᱧᱩᱦᱩᱢ ᱚᱠᱛᱚ ᱦᱩᱭ ᱠᱟᱱᱟ᱾ ᱱᱚᱰᱮ ᱥᱟᱢᱩᱦᱤᱠ ᱨᱩᱯ ᱛᱮ ᱱᱚᱰᱮ ᱫᱟᱠᱟ ᱩᱛᱩ ᱠᱟᱛᱮ ᱱᱚᱰᱮ ᱥᱩᱜᱟᱹᱵᱟᱛᱷᱟᱱ ᱫᱟᱜ ᱠᱚ ᱦᱮᱡ ᱠᱟᱱ ᱨᱟᱦᱟᱛ ᱠᱷᱚᱡ ᱫᱟᱠᱟ ᱩᱛᱩ ᱠᱚ ᱟᱯᱱᱟᱨ ᱡᱚᱛᱚ ᱦᱚᱲ ᱢᱤᱞᱟᱹᱣ ᱠᱟᱛᱮ ᱞᱟᱜᱽ ᱵᱷᱟᱜᱽ 265 ᱥᱟᱢᱛᱷᱤᱝ ᱦᱚᱲ ᱢᱮᱱᱟᱜ ᱠᱚᱣᱟ᱾ ᱟᱨ 56-57 ᱚᱲᱟᱜ ᱢᱮᱱᱟᱜ ᱠᱚᱣᱟ, ᱩᱱᱠᱩ ᱢᱤᱫ ᱴᱷᱮᱡ ᱜᱮ ᱱᱚᱰᱮ ᱪᱚᱠ ᱨᱮ ᱫᱟᱠᱟ ᱠᱟᱛᱮ ᱡᱚᱢ ᱫᱟᱠᱚ᱾ ᱟᱨ ᱢᱤᱫᱴᱮᱡ ᱛᱤᱨᱯᱚᱞ ᱥᱮ ᱢᱤᱫᱴᱮᱡ ᱡᱟᱦᱟᱱᱟᱜ ᱤᱭᱟᱹ ᱞᱮᱠᱟ ᱢᱤᱫᱴᱮᱡ ᱰᱟᱦᱟᱨ ᱤᱭᱟᱹ ᱠᱚᱨᱮ ᱠᱚ ᱜᱤᱛᱤᱡ ᱠᱟᱛᱮ ᱠᱚ ᱛᱟᱦᱮᱱ ᱠᱟᱱ ᱜᱮᱭᱟ᱾ ᱟᱨ ᱚᱲᱟᱜ ᱠᱚ ᱡᱚᱛᱚ ᱵᱟᱹᱲᱤᱡ ᱪᱟᱵᱟᱣ ᱟᱠᱟᱱ ᱛᱮ ᱚᱠᱚᱭ ᱫᱚ ᱚᱲᱟᱜ ᱢᱚᱡᱽ ᱴᱷᱮᱱ ᱫᱚ ᱚᱲᱟᱜ ᱨᱮᱠᱚ ᱜᱤᱛᱤᱡᱚᱜ ᱠᱟᱱᱟ, ᱚᱠᱚᱭ ᱠᱚᱫᱚ ᱵᱟᱦᱨᱮ ᱠᱚᱫᱚ ᱜᱤᱛᱤᱡᱚᱜ ᱠᱟᱱᱟ᱾ ᱟᱨ ᱦᱤᱡᱩᱜ ᱠᱟᱱ ᱠᱚ ᱪᱮᱫ ᱠᱚ ᱞᱟᱜᱟᱣ ᱠᱟᱱᱟ ᱢᱮᱱᱛᱮ ᱪᱮᱫ ᱠᱚ ᱚᱱᱟ ᱵᱩᱡᱷᱟᱹᱣ ᱞᱟᱹᱜᱤᱫ ᱛᱮ ᱤᱧ ᱥᱚᱦᱚᱨ ᱥᱮᱴᱮᱨ ᱠᱟᱱᱟ᱾ ᱤᱧ ᱞᱟᱦᱟ ᱥᱮᱫ ᱩᱫᱩᱜ ᱟᱢᱟ᱾ ᱫᱟᱠᱟ ᱩᱛᱩ ᱢᱤᱫ ᱴᱷᱮᱡ ᱜᱮ ᱫᱟᱠᱟ ᱩᱛᱩ ᱱᱚᱰᱮ ᱩᱛᱩ ᱛᱮᱭᱟᱜ ᱱᱤᱭᱟᱹ ᱫᱚ᱾ ᱫᱩᱥᱮ ᱢᱟᱹᱭ ᱜᱮ ᱤᱧᱟᱹᱜ ᱜᱮᱥᱮ ᱢᱤᱫᱴᱮᱡ ᱜᱟᱱ ᱟᱹᱜᱩᱣᱟᱹᱧ ᱯᱮ᱾ ᱤᱥᱠᱩᱥ ᱟᱨ ᱟᱹᱞᱩ ᱟᱨ ᱪᱮᱫ? ᱫᱟᱹᱞ ᱯᱮ ᱨᱟᱥᱮᱭᱟ᱾ ᱛᱚᱵᱮ ᱟᱯᱮ ᱫᱚ 21 ᱜᱚᱛᱮ ᱠᱷᱚᱡ ᱫᱷᱟᱢᱟᱫᱷᱚᱢ 20 ᱜᱚᱛᱮ ᱠᱷᱚᱡ ᱵᱟᱝ? 19 ᱜᱚᱛᱮ ᱨᱮᱱᱟᱜ, 19 ᱜᱚᱛᱮ ᱛᱮ ᱰᱩᱵᱟᱹ ᱦᱮᱡ ᱮᱱᱟ᱾ ᱟᱯᱮ ᱟᱨ 20 ᱜᱚᱛᱮ ᱠᱷᱚᱡ ᱫᱷᱟᱢᱟᱫᱷᱚᱢ ᱱᱚᱝᱠᱟ ᱧᱩᱦᱩᱢ ᱧᱩᱦᱩᱢ ᱵᱮᱞᱟ ᱛᱮ ᱟᱯᱮ ᱛᱮᱜᱮ ᱱᱚᱰᱮ ᱢᱤᱫᱴᱮᱱ ᱯᱮ ᱫᱟᱠᱟᱭᱮᱫᱟ ᱟᱨ ᱯᱮ ᱱᱚᱰᱮ ᱡᱚᱛᱚ ᱟᱹᱛᱩ ᱞᱮᱠᱟ ᱞᱚᱜᱽᱵᱷᱚᱜᱽ ᱛᱤᱱᱟᱹᱜ ᱡᱚᱱᱚᱥᱚᱝᱠᱷᱟ ᱛᱤᱱᱟᱹᱜ ᱢᱮᱱᱟᱜ ᱯᱮᱭᱟ ᱟᱯᱮ ᱡᱟᱢᱟ ᱦᱚᱲ ᱞᱮᱠᱟᱛᱮ? ᱤᱱᱟᱹᱜ ᱦᱚᱲ ᱞᱟᱹᱜᱤᱫ ᱱᱚᱰᱮ ᱯᱮ ᱫᱟᱠᱟᱭᱮᱫᱟ ᱟᱨ ᱯᱮ ᱡᱚᱢ ᱫᱟ ᱱᱤᱭᱟᱹ᱾ 5ᱴᱤ ᱵᱚᱨᱟ ᱨᱮ ᱤᱭᱟᱹ ᱠᱤᱪᱨᱤᱡ ᱢᱮᱱᱟᱜᱼᱟ᱾ ᱦᱮᱸ᱾ ᱟᱨ ᱠᱟᱨᱴᱩᱱ, 14 ᱨᱮ ᱠᱟᱨᱴᱩᱱ ᱱᱚᱰᱮ ᱢᱮᱱᱟᱜᱼᱟ᱾ ᱦᱮᱸ᱾ ᱪᱟᱣᱞᱤ ᱵᱚᱨᱟ ᱢᱮᱱᱟᱜᱼᱟ ᱞᱟᱜᱽᱵᱷᱟᱜᱽ 10-12ᱴᱤ᱾ ᱟᱨ ᱠᱷᱟᱹᱡᱟᱹᱲᱤ ᱵᱚᱨᱟ ᱢᱮᱱᱟᱜᱼᱟ, ᱚᱱᱟ ᱥᱳᱭᱟᱵᱤᱱ ᱵᱚᱨᱟ ᱢᱮᱱᱟᱜᱼᱟ, ᱟᱨ ᱥᱩᱱᱩᱢ ᱢᱮᱱᱟᱜᱼᱟ ᱛᱷᱚᱲᱟ ᱜᱟᱱ ᱚᱱᱟ ᱵᱳᱛᱚᱞ ᱨᱮ, ᱟᱨ ᱵᱩᱞᱩᱝ ᱢᱮᱱᱟᱜᱼᱟ, ᱫᱟᱹᱞ ᱢᱮᱱᱟᱜᱼᱟ ᱞᱚᱜᱽᱵᱷᱚᱜᱽ ᱯᱮ ᱵᱚᱨᱟ ᱜᱟᱱ ᱞᱮᱠᱟ᱾ ᱟᱨ ᱟᱹᱞᱩ ᱢᱮᱱᱟᱜᱼᱟ ᱵᱟᱨ ᱵᱚᱨᱟ ᱜᱟᱱ᱾ ᱵᱟᱨ ᱵᱚᱨᱟ ᱤᱥᱠᱩᱥ᱾ ᱦᱮᱸ, ᱤᱥᱠᱩᱥ ᱵᱟᱨ ᱵᱚᱨᱟ ᱜᱟᱱ᱾ ᱟᱨ ᱢᱚᱨ ᱢᱚᱥᱞᱟ ᱠᱚᱦᱚᱸ ᱢᱮᱱᱟᱜᱼᱟ᱾ ᱚᱱᱟ ᱫᱚ ᱛᱷᱚᱲᱟ ᱛᱷᱚᱲᱟ ᱜᱮ᱾ ᱡᱚᱛᱚ ᱱᱤᱭᱟᱹ ᱫᱚ ᱨᱟᱦᱟᱛ ᱠᱚᱫᱚ ᱱᱤᱭᱟᱹ ᱫᱚ ᱪᱮᱫ ᱞᱮᱠᱟ ᱥᱚᱝᱜᱷ ᱥᱚᱝᱥᱛᱷᱟ ᱠᱚ ᱠᱷᱚᱱ ᱦᱮᱡ ᱠᱟᱱᱟ ᱥᱮ ᱵᱮᱠᱛᱤᱜᱚᱛ ᱦᱚᱸ ᱦᱮᱡ ᱠᱟᱱᱟ ᱱᱚᱰᱮ ᱫᱚ? ᱱᱤᱭᱟᱹ ᱫᱚ ᱡᱤᱛᱱᱟ ᱱᱚᱰᱮ ᱥᱟᱢᱟᱱ ᱢᱮᱱᱟᱜᱼᱟ, ᱥᱚᱝᱜᱷ ᱥᱚᱝᱥᱛᱷᱟ ᱠᱷᱚᱱ ᱵᱟᱝ ᱦᱮᱡ ᱠᱟᱱᱟ᱾ ᱦᱮᱸ᱾ ᱱᱤᱭᱟᱹ ᱫᱚ ᱵᱮᱠᱛᱤ ᱠᱷᱚᱱ᱾ ᱵᱮᱠᱛᱤ᱾ ᱟᱹᱛᱩ ᱨᱮᱱ ᱵᱚᱞᱮ ᱢᱤᱫᱴᱮᱡ ᱤᱧ ᱜᱩᱱᱟᱹᱱ ᱧᱟᱢ ᱠᱮᱫᱟ, ᱫᱩᱠᱷᱮᱨ ᱠᱟᱛᱷᱟ ᱤᱧᱟᱹᱜ ᱢᱚᱱ ᱨᱮ ᱵᱩᱡᱷᱟᱹᱣ ᱮᱱᱟ᱾ ᱵᱟᱨ ᱯᱮ ᱦᱚᱲᱤᱧ ᱢᱮᱛᱟ ᱠᱚᱣᱟ, ᱥᱟᱞᱦᱟᱭᱮᱱᱟ ᱠᱚ, ᱚᱱᱮ ᱚᱱᱠᱟᱛᱮ ᱯᱚᱭᱥᱟ ᱩᱴᱷᱟᱹᱣ ᱠᱟᱛᱮ ᱠᱚ ᱱᱤᱭᱟᱹ ᱫᱚᱠᱚ ᱟᱹᱜᱩ ᱥᱮᱴᱮᱨ ᱠᱟᱫᱟ ᱱᱚᱰᱮ᱾ ᱟᱪᱪᱷᱟ, ᱛᱚᱵᱮ ᱱᱤᱛ ᱟᱯᱮ ᱪᱮᱫ ᱪᱮᱫ ᱠᱚ ᱫᱚᱨᱠᱟᱨ ᱯᱮ ᱱᱤᱛ ᱯᱷᱤᱞᱦᱟᱞ ᱞᱟᱹᱜᱤᱫ? ᱟᱭᱢᱟ ᱥᱟᱢᱟᱱ ᱢᱟ ᱦᱮᱡ ᱠᱟᱱ, ᱪᱮᱫ ᱪᱮᱫ ᱠᱚ ᱞᱟᱜᱟᱣ ᱯᱮᱭᱟ? ᱱᱤᱛᱚᱜ ᱡᱚᱢ ᱧᱩ ᱞᱟᱹᱜᱤᱫ ᱫᱚ ᱞᱚᱜᱽᱵᱷᱚᱜᱽ ᱤᱧᱟᱹᱜ ᱜᱩᱱᱟᱹᱱ ᱛᱮ ᱦᱟᱯᱛᱟ ᱫᱤᱱ ᱜᱟᱱ ᱫᱚ ᱡᱚᱢ ᱧᱩ ᱫᱚ ᱵᱟᱞᱮ ᱠᱚᱢᱟᱜᱼᱟ᱾ ᱦᱮᱸ? ᱟᱨ ᱱᱤᱛᱚᱜ ᱛᱚᱛᱠᱟᱞ ᱥᱤᱠᱲᱤᱡ ᱡᱷᱟᱹᱞᱤ ᱜᱮ᱾ ᱥᱤᱠᱲᱤᱡ ᱟᱨ ᱡᱷᱟᱹᱞᱤ? ᱦᱚᱲᱟᱜ ᱚᱲᱟᱜ ᱯᱤᱪᱷᱮ ᱢᱤᱢᱤᱫ ᱜᱚᱴᱮᱡ ᱛᱤᱨᱯᱚᱞ, ᱚᱱᱟ ᱫᱚ ᱟᱹᱰᱤ ᱟᱵᱚᱥᱭᱚᱠ ᱠᱟᱱᱟ᱾ ᱪᱮᱫᱟᱜ ᱰᱟᱦᱟᱨ ᱨᱮ ᱦᱚᱲ ᱠᱚ ᱜᱤᱛᱤᱡᱚᱜ ᱠᱟᱱᱟ, ᱪᱮᱫ ᱞᱮᱠᱟ ᱦᱩᱲᱩ ᱵᱚᱱ ᱛᱟᱥᱮᱫᱟ ᱚᱱᱠᱟ ᱜᱮ ᱱᱤᱛᱚᱜ᱾ ᱚᱱᱟ ᱦᱟᱞᱚᱛ ᱢᱮᱱᱟᱜ ᱞᱮᱭᱟ᱾ ᱚᱲᱟᱜ ᱨᱮᱢᱟ ᱜᱤᱛᱤᱡ ᱴᱷᱟᱶ ᱜᱮ ᱵᱟᱹᱱᱩᱜ, ᱦᱚᱨ ᱵᱟᱨᱦᱮ ᱨᱮᱞᱮ ᱜᱤᱛᱤᱡᱚᱜ ᱠᱟᱱᱟ᱾ ᱛᱤᱨᱯᱚᱞ ᱢᱟ ᱵᱟᱹᱱᱩᱜ, ᱛᱤᱨᱯᱚᱞ ᱢᱟ ᱱᱚᱰᱮ ᱜᱮ ᱢᱮᱱᱟᱜᱼᱟ᱾ ᱦᱟᱱᱟ ᱢᱩᱪᱟᱹᱫ ᱨᱮ ᱵᱟᱨᱭᱟ ᱛᱤᱨᱯᱚᱞ ᱪᱮᱛᱟᱱ ᱨᱮ ᱴᱟᱸᱜᱟᱣ ᱠᱟᱫᱟ᱾ ᱟᱨ ᱦᱚᱲ ᱢᱟ ᱟᱭᱢᱟ ᱰᱷᱮᱨ ᱢᱮᱱᱟᱜ ᱞᱮᱭᱟ, ᱞᱚᱜᱽᱵᱷᱚᱜᱽ 265 ᱡᱚᱱ ᱦᱚᱲ ᱢᱮᱱᱟᱜ ᱞᱮᱭᱟ, ᱜᱤᱫᱽᱨᱟᱹ ᱠᱚ ᱞᱟᱜᱟᱭ ᱛᱮ᱾ ᱟᱫᱚ ᱚᱱᱟ ᱫᱚ ᱰᱟᱦᱟᱨ ᱨᱮᱜᱮ ᱥᱮ᱾ ᱟᱴᱮᱭᱟᱜ ᱡᱟᱜᱮ ᱵᱟᱧᱪᱟᱣ ᱠᱟᱱ, ᱦᱚᱞᱟ ᱢᱮᱴ ᱠᱚ ᱮᱢᱟᱜ ᱞᱮ, ᱚᱱᱟ ᱢᱮᱴ ᱟᱴᱮᱫ ᱠᱟᱛᱮ, ᱦᱮᱸ, ᱵᱞᱮᱝᱠᱮᱴ ᱠᱚ ᱮᱢ ᱟᱠᱟᱫ ᱞᱮᱭᱟ, ᱚᱱᱟᱛᱮ ᱩᱭᱩ ᱠᱟᱛᱮ ᱞᱮ ᱢᱮᱱᱟᱜ ᱞᱮᱭᱟ᱾ ᱚᱱᱟᱛᱮ ᱡᱟᱹᱨᱩᱲ ᱫᱚ ᱛᱤᱨᱯᱚᱞ ᱟᱨ ᱢᱤᱫᱴᱮᱱ ᱚᱲᱟᱜ ᱨᱮ ᱠᱚᱢᱛᱤ ᱨᱮᱦᱚᱸ ᱵᱟᱨᱭᱟ ᱠᱟᱛᱮ ᱫᱚ ᱥᱤᱠᱲᱤᱡ ᱡᱷᱟᱹᱞᱤ ᱫᱚ ᱡᱟᱹᱨᱩᱲ ᱠᱟᱱᱟ ᱜᱮ ᱱᱤᱛᱚᱜ ᱫᱚ᱾ ᱚᱱᱟ ᱫᱚ ᱚᱠᱚᱭᱴᱟᱜ ᱦᱚᱸ ᱵᱟᱠᱚ ᱜᱩᱱᱟᱹᱱ ᱧᱟᱢ ᱠᱟᱫᱟ ᱜᱮ᱾ ᱟᱪᱪᱷᱟ, ᱱᱤᱛ ᱛᱤᱱᱟᱹᱜ ᱚᱲᱟᱜ ᱢᱮᱱᱟᱜ ᱯᱮᱭᱟ ᱱᱤᱛ ᱟᱯᱮᱭᱟᱜ ᱞᱤᱥᱴ ᱨᱮ? ᱱᱤᱛᱚᱜ ᱟᱞᱮ ᱞᱤᱥᱴ ᱨᱮ 57 ᱡᱚᱱᱟ ᱜᱷᱚᱨ ᱫᱩᱨᱤ ᱢᱮᱱᱟᱜ ᱞᱮᱭᱟ᱾ ᱱᱚᱰᱮ ᱥᱩᱜᱟᱹᱵᱟᱛᱷᱟᱱ ᱨᱮ ᱢᱚᱛᱚ? ᱦᱮᱸ, ᱥᱩᱜᱟᱹᱵᱟᱛᱷᱟᱱ ᱣᱟᱲᱟ ᱱᱚᱢᱵᱚᱨ, ᱡᱟᱯᱟ ᱜᱟᱶ ᱯᱟᱞᱤᱠᱟ ᱣᱟᱲᱟ ᱱᱚᱢᱵᱚᱨ 2᱾ ᱟᱨ ᱡᱷᱟᱨᱱᱟ ᱜᱷᱩᱴᱩ? ᱚᱱᱛᱮ ᱫᱚᱠᱚ ᱡᱩᱫᱟᱹ ᱜᱮᱭᱟ᱾ ᱪᱮᱫᱟᱜ ᱱᱤᱭᱟᱹ ᱫᱚ ᱟᱞᱮ ᱢᱤᱫ ᱢᱟᱹᱡᱷᱤ ᱠᱟᱱᱟᱞᱮ, ᱚᱱᱟᱛᱮ ᱱᱚᱰᱮᱱᱟᱜ ᱫᱚ ᱤᱧ ᱫᱚᱧ ᱞᱟᱹᱭ ᱠᱟᱱᱟ᱾ ᱚᱱᱟ ᱫᱚ ᱡᱩᱫᱟᱹ ᱢᱟᱹᱡᱷᱤ ᱠᱟᱱᱟ ᱠᱚ᱾ ᱦᱮᱸ᱾ ᱟᱨ ᱚᱸᱰᱮ ᱫᱚ ᱢᱩᱸᱰᱟᱹ ᱢᱮᱥᱟᱞ ᱢᱮᱱᱟᱜ ᱠᱚᱣᱟ, ᱱᱚᱰᱮ ᱫᱚ ᱦᱚᱲ ᱟᱨ ᱚᱱᱟ ᱯᱮ ᱚᱲᱟᱜ ᱛᱤᱞᱤ ᱢᱮᱱᱟᱜ ᱠᱚᱣᱟ᱾ ᱦᱮᱸ, ᱴᱷᱤᱠ ᱟᱪᱷᱮ᱾